ᱛᱚ ᱱᱚᱜᱼᱚᱭ ᱱᱚᱝᱠᱟ ᱦᱟᱸᱜ ᱜᱚᱰᱟ ᱮᱠᱫᱚᱢ ᱦᱮᱡ ᱥᱮᱴᱮᱨ ᱦᱩᱭ ᱩᱛᱟᱹᱨ ᱟᱠᱟᱱᱟ᱾ ᱟᱨ ᱱᱚᱜᱼᱚᱭ ᱱᱟᱜ ᱜᱚᱰᱟ ᱫᱚ ᱦᱚᱸᱜᱼᱚ ᱱᱚᱛᱮ ᱨᱮ ᱢᱮᱱᱟᱜ ᱟᱠᱟᱫᱟ᱾ ᱟᱨ ᱠᱤᱪᱷᱩ ᱜᱟᱱ ᱠᱚᱲᱟ ᱠᱚᱠᱚ ᱜᱚᱰᱟ ᱥᱮᱱ ᱠᱚ ᱵᱚᱞᱚ ᱟᱠᱟᱱ ᱛᱟᱞᱮᱭᱟ ᱦᱟᱸᱜ ᱰᱨᱮᱥ ᱵᱟᱲᱟ ᱠᱟᱛᱮ᱾ ᱟᱨ ᱚᱱᱟ ᱤᱧᱟᱹᱜ ᱯᱤᱪᱷᱞᱟᱹ ᱥᱮᱫ ᱨᱮᱦᱚᱸ ᱠᱤᱪᱷᱩ ᱜᱟᱱ ᱠᱚ ᱫᱩᱲᱩᱵ ᱵᱟᱲᱟ ᱟᱠᱟᱱᱟ, ᱰᱨᱮᱥ ᱵᱟᱲᱟᱭᱮᱫᱼᱟ ᱠᱚ ᱦᱟᱸᱜ᱾ ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱦᱮᱡ ᱮᱱ ᱛᱟᱵᱚᱱᱟ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ, ᱟᱨ ᱱᱚᱣᱟ ᱵᱷᱤᱰᱤᱭᱳ ᱨᱮ ᱦᱟᱸᱜ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱟᱨ ᱱᱤᱛᱚᱜ ᱴᱟᱭᱤᱢ ᱠᱚᱦᱚᱸ ᱦᱩᱭ ᱩᱛᱟᱹᱨ ᱟᱠᱟᱱ ᱛᱟᱵᱚᱱᱟ ᱥᱮᱛᱟᱜ ᱢᱚᱴᱟᱢᱩᱴᱤ 5:30, 5:45 ᱜᱟᱱ ᱥᱟᱰᱮ ᱩᱛᱟᱹᱨ ᱟᱠᱟᱱᱟ ᱦᱟᱸᱜ, ᱢᱟᱱᱮ ᱮᱠᱫᱚᱢ ᱥᱮᱛᱟᱜ ᱥᱮᱛᱟᱜ ᱩᱛᱟᱹᱨ ᱧᱚᱜ ᱜᱮᱭᱟ᱾ ᱱᱚᱜᱼᱚᱭ ᱱᱚᱝᱠᱟ ᱵᱮᱨ ᱱᱚᱜᱼᱚᱭ ᱱᱤᱛᱚᱜ ᱜᱮ ᱨᱟᱠᱟᱵ ᱠᱟᱱᱟ ᱦᱟᱸᱜ, ᱮᱠᱫᱚᱢ ᱨᱩᱴᱤ ᱞᱮᱠᱟ ᱧᱮᱞ ᱧᱟᱢᱚᱜ ᱠᱟᱱᱟ ᱦᱟᱸᱜ, ᱢᱟᱱᱮ ᱠᱟᱹᱴᱤᱡ ᱜᱟᱱᱮ ᱨᱟᱠᱟᱵ ᱟᱠᱟᱱᱟ ᱢᱤᱫ ᱰᱟᱝ ᱜᱟᱱ᱾ ᱟᱨ ᱤᱧ ᱫᱚ ᱦᱟᱸᱜ ᱛᱟᱵᱚᱱ ᱡᱟᱹᱯᱤᱫ ᱠᱷᱚᱱᱟᱜ ᱵᱮᱨᱮᱫ ᱵᱟᱲᱟ ᱠᱟᱛᱮ ᱱᱚᱜᱼᱚᱭ ᱦᱟᱸᱜ ᱱᱚᱜᱼᱚ ᱱᱚᱝᱠᱟᱧ ᱦᱤᱡᱩᱜ ᱠᱟᱱ ᱛᱟᱵᱚᱱᱟ ᱦᱚᱨ ᱦᱚᱨᱛᱮ᱾ ᱟᱨ ᱦᱚᱸᱜᱼᱚᱭ ᱩᱱᱤ ᱥᱟᱶᱛᱮᱧ ᱦᱤᱡᱩᱜ ᱠᱟᱱᱟ, ᱩᱱᱤ ᱛᱟᱨ ᱯᱤᱪᱷᱞᱟ ᱥᱮᱫ ᱨᱮ ᱫᱟᱛᱟᱱᱤ ᱛᱚᱜᱚᱡ ᱮᱫᱟᱭ᱾ ᱩᱱᱤ ᱥᱟᱶᱛᱮ ᱦᱟᱸᱜ ᱪᱟᱞᱟᱜ ᱦᱩᱭᱩᱜ ᱠᱟᱱᱟ ᱢᱤᱫᱴᱟᱝ ᱮᱢᱟᱨᱡᱮᱱᱥᱤ, ᱢᱟᱱᱮ ᱮᱢᱟᱨᱡᱮᱱᱥᱤ ᱢᱮᱪ ᱢᱮᱱᱟᱜ ᱟᱠᱟᱫᱟ, ᱯᱷᱨᱮᱱᱰᱞᱤ ᱢᱮᱪ᱾ ᱟᱫᱚ ᱚᱱᱟ ᱮᱴᱮᱱ ᱞᱟᱹᱜᱤᱫ ᱜᱮ ᱱᱟᱦᱟᱜ ᱥᱮᱱᱚᱜ ᱦᱩᱭᱩᱜ ᱠᱟᱱᱟ᱾ ᱟᱨ ᱵᱮᱨᱮᱫ ᱠᱟᱛᱮ, ᱩᱞᱴᱟᱹᱣ ᱵᱮᱨᱮᱫ ᱠᱟᱛᱮ ᱱᱟᱦᱟᱜ ᱫᱟᱛᱟᱱᱤ ᱵᱟᱝ ᱥᱮ ᱪᱮᱫ ᱠᱚ ᱵᱟᱝ ᱠᱟᱛᱮ ᱜᱮ ᱦᱮᱡ ᱩᱛᱟᱹᱨ ᱦᱩᱭᱩᱜ ᱠᱟᱱᱟ ᱦᱟᱸᱜ᱾ ᱟᱫᱚ ᱦᱚᱸᱜᱼᱚᱭ ᱱᱚᱰᱮ ᱦᱟᱸᱜ ᱢᱤᱫᱴᱟᱝ ᱜᱟᱰᱟ ᱧᱟᱢ ᱦᱩᱭ ᱠᱟᱱᱟ, ᱱᱚᱣᱟ ᱜᱟᱰᱟ ᱨᱮᱜᱮ ᱦᱚᱸᱜᱼᱚᱭ ᱱᱟᱦᱟᱜ ᱤᱧᱟᱹᱜ ᱵᱮᱠ ᱥᱟᱭᱤᱰ ᱥᱮᱫ ᱨᱮ ᱵᱟᱹᱧ ᱩᱫᱩᱜ ᱫᱟᱲᱮᱭᱟᱯᱮ ᱠᱟᱱ ᱛᱟᱵᱚᱱᱟ, ᱦᱟᱯᱮ ᱫᱟᱜ ᱫᱚ ᱵᱟᱝ ᱧᱮᱞᱚᱜ ᱠᱟᱱᱟ᱾ ᱢᱮᱱ ᱫᱩᱧ ᱢᱮᱱᱮᱫ ᱜᱮᱭᱟ ᱦᱟᱸᱜ ᱡᱮ ᱜᱟᱰᱟ ᱧᱟᱢ ᱦᱩᱭ ᱠᱟᱱᱟ᱾ ᱟᱫᱚ ᱱᱟᱦᱟᱜ ᱜᱟᱰᱟ ᱠᱟᱱ ᱜᱮᱭᱟ ᱦᱟᱸᱜ ᱦᱚᱸᱜᱼᱚ ᱱᱚᱛᱮ ᱨᱮ᱾ ᱟᱫᱚ ᱢᱮᱱᱮᱫ ᱟᱹᱧ ᱫᱟᱛᱟᱱᱤ ᱛᱚᱜᱚᱡ ᱵᱟᱲᱟ ᱠᱟᱛᱮ ᱠᱟᱹᱴᱤᱡ ᱯᱷᱨᱮᱥ ᱵᱟᱲᱟᱜ ᱟᱹᱧ ᱢᱮᱫ ᱢᱚᱪᱟ ᱠᱚ ᱦᱟᱸᱜ, ᱟᱨ ᱵᱟᱠᱷᱟᱱ ᱦᱟᱸᱜ ᱚᱠᱟᱨᱮ ᱢᱮᱪ ᱠᱷᱮᱞ ᱪᱟᱞᱟᱜ ᱦᱩᱭᱩᱜ ᱠᱟᱱᱟ, ᱵᱚᱞ ᱦᱟᱸᱜ ᱦᱟᱱᱮ ᱪᱮᱫ ᱞᱮᱠᱟ ᱪᱚᱧ ᱧᱮᱞ ᱧᱟᱢᱟ ᱥᱮ ᱚᱠᱟᱴᱟᱜ ᱦᱚᱲᱟᱜ ᱡᱟᱸᱜᱟᱧ ᱧᱮᱞ ᱧᱟᱢᱟ ᱦᱟᱸᱜ ᱡᱮ ᱵᱚᱞ ᱠᱟᱱᱟ ᱢᱮᱱᱛᱮ, ᱨᱟᱴ ᱯᱟᱴᱤᱧ ᱮᱢᱟ ᱠᱚᱣᱟ ᱦᱟᱸᱜ᱾ ᱛᱚ ᱴᱷᱤᱠ ᱜᱮᱭᱟ ᱦᱟᱸᱜ, ᱛᱟᱦᱚᱞᱮ ᱫᱟᱛᱟᱱᱤ ᱠᱚ ᱛᱚᱜᱚᱡ ᱵᱟᱲᱟ ᱠᱟᱛᱮ ᱵᱮᱥᱤ ᱫᱚ ᱦᱟᱸᱜ ᱵᱟᱹᱧ ᱜᱷᱟᱹᱲᱤᱡᱮᱫ ᱛᱟᱵᱚᱱᱟ, ᱤᱱᱠᱟᱹ ᱜᱮ ᱦᱟᱸᱜ ᱱᱤᱛᱚᱜ ᱫᱚ ᱦᱟᱸᱜ ᱤᱧ ᱨᱚᱯᱚᱲ ᱠᱟᱱ ᱛᱟᱵᱚᱱᱟ᱾ ᱢᱟᱱᱮ ᱫᱟᱛᱟᱱᱤ ᱠᱚ ᱛᱚᱜᱚᱡ ᱵᱟᱲᱟ ᱠᱟᱛᱮ ᱜᱮ ᱦᱟᱸᱜ ᱟᱹᱨᱩᱵ ᱵᱟᱲᱟ ᱠᱟᱛᱮ ᱟᱨ ᱚᱱᱟ ᱵᱚᱞ ᱠᱷᱮᱞ ᱜᱚᱰᱟ ᱥᱮᱫ ᱜᱮ ᱦᱟᱸᱜ ᱤᱧ ᱥᱮᱱ ᱥᱮᱴᱮᱨᱚᱜ ᱛᱟᱵᱚᱱᱟ ᱦᱟᱸᱜ᱾ ᱟᱨ ᱛᱮᱦᱮᱧ ᱦᱟᱸᱜ ᱥᱟᱨᱟᱫᱤᱱ ᱪᱮᱫ ᱠᱚ ᱪᱤᱠᱟᱹ ᱵᱟᱲᱟᱭᱟ ᱤᱧ ᱦᱟᱸᱜ ᱛᱟᱵᱚᱱ, ᱚᱱᱟ ᱠᱚ ᱧᱮᱧᱮᱞ ᱞᱟᱹᱜᱤᱫ ᱫᱮᱞᱟ ᱵᱚᱱ ᱦᱟᱸᱜ ᱥᱟᱱᱟᱢ ᱠᱚᱜᱮ ᱦᱟᱸᱜ ᱵᱷᱤᱰᱤᱭᱳ ᱨᱮ ᱦᱟᱸᱜ ᱠᱚᱱᱴᱤᱱᱤᱭᱩ ᱜᱮ ᱛᱟᱦᱮᱱ ᱛᱟᱵᱚᱱ ᱯᱮ᱾ ᱛᱚ ᱱᱚᱜᱼᱚᱭ ᱦᱟᱸᱜ ᱛᱟᱵᱚᱱ ᱱᱚᱜᱼᱚ ᱱᱚᱝᱠᱟ ᱫᱟᱛᱟᱱᱤ, ᱦᱚᱸᱜᱼᱚ ᱱᱚᱝᱠᱟ ᱫᱟᱛᱟᱱᱤ ᱦᱟᱸᱜ ᱛᱚᱜᱚᱡ ᱤᱧ ᱮᱦᱚᱵ ᱩᱛᱟᱹᱨ ᱟᱠᱟᱱᱟ᱾ ᱟᱨ ᱥᱟᱨᱡᱚᱢ ᱫᱟᱛᱟᱱᱤ ᱠᱟᱱᱟ ᱟᱨ ᱪᱮᱫ᱾ ᱟᱨ ᱱᱚᱜᱼᱚᱭ ᱦᱟᱸᱜ ᱤᱧ ᱥᱚᱸᱜᱮ ᱢᱮᱱᱟᱜ ᱟᱠᱟᱫᱮᱭᱟ ᱛᱟᱵᱚᱱ ᱱᱩᱭ ᱡᱟᱦᱟᱸᱭ ᱵᱷᱟᱭᱯᱚ, ᱩᱱᱤᱭᱟᱜ ᱫᱟᱛᱟᱱᱤ ᱧᱮᱞ ᱛᱟᱭ ᱛᱟᱵᱚᱱ ᱯᱮ ᱦᱟᱸᱜ᱾ ᱢᱟ ᱠᱟᱹᱴᱤᱡ ᱫᱟᱛᱟᱱᱤ ᱩᱫᱩᱜ ᱟᱠᱚ ᱛᱟᱵᱚᱱ ᱢᱮ᱾ ᱪᱟᱨᱮᱡ ᱞᱮᱠᱟ᱾ ᱚᱱᱮ ᱪᱟᱨᱮᱡ ᱞᱮᱠᱟ, ᱢᱟᱱᱮ ᱢᱚᱪᱟ ᱨᱮ ᱥᱟᱢᱵᱟᱣ ᱞᱮᱠᱷᱟᱱᱮᱢ ᱡᱮᱢᱚᱱ ᱢᱮᱱᱟ ᱪᱟᱨᱮᱡ ᱛᱮ ᱡᱟᱦᱟᱱᱟᱜ ᱤᱧ ᱦᱚᱴᱚᱨᱚᱜ ᱠᱟᱱᱟ, ᱰᱟᱴᱟ ᱠᱚᱨᱮ ᱡᱩᱫᱤ ᱥᱚᱜᱮ ᱟᱠᱟᱫ ᱫᱮᱭᱟ ᱢᱟᱹᱭᱞᱟᱹ ᱠᱚ, ᱫᱟᱠᱟ ᱡᱚᱢ ᱯᱚᱨᱮ ᱡᱩᱫᱤ, ᱡᱤᱞ ᱡᱚᱢ ᱯᱚᱨᱮ ᱡᱩᱫᱤ ᱰᱟᱴᱟ ᱪᱮᱨᱮᱡ ᱠᱚᱨᱮ ᱡᱩᱫᱤ ᱥᱚᱜᱮᱜᱼᱟ ᱥᱮ ᱚᱱᱟ ᱡᱤᱞ ᱠᱚ ᱢᱤᱫ ᱵᱟᱨ, ᱟᱫᱚ ᱚᱱᱮ ᱪᱟᱨᱮᱡ ᱛᱮᱠᱚ ᱦᱚᱴᱚᱨ ᱚᱪᱚᱜᱟ, ᱚᱱᱮ ᱚᱱᱠᱟᱱᱟᱜ ᱫᱟᱛᱟᱱᱤ ᱡᱚᱜᱟᱲ ᱟᱠᱟᱫᱟ᱾ ᱫᱟᱛᱟᱱᱤ ᱫᱚ ᱠᱟᱹᱴᱤᱡ ᱢᱚᱴᱟ ᱧᱚᱜ ᱛᱟᱦᱮᱱᱟ ᱭᱟ᱾ ᱛᱚ ᱫᱟᱛᱟᱱᱤ ᱵᱟᱲᱟ ᱠᱟᱛᱮᱧ ᱟᱹᱨᱩᱵ ᱵᱟᱲᱟ ᱞᱮᱱ ᱜᱮ ᱦᱟᱸᱜ, ᱟᱨ ᱛᱟᱨᱯᱚᱨᱮ ᱦᱟᱸᱜ ᱜᱚᱰᱟ ᱥᱮᱫ ᱥᱮᱱ ᱥᱮᱴᱮᱨ ᱠᱟᱛᱮ ᱧᱮᱞ ᱦᱚᱪᱚ ᱯᱮ ᱛᱟᱵᱚᱱᱟᱹᱧ ᱦᱟᱸᱜ᱾ ᱛᱚ ᱱᱚᱜᱼᱚᱭ ᱱᱚᱝᱠᱟ ᱦᱟᱸᱜ ᱛᱟᱵᱚᱱ ᱫᱟᱛᱟᱱᱤ ᱥᱟᱹᱛ ᱵᱟᱲᱟ ᱠᱟᱛᱮ ᱢᱮᱫ ᱢᱩᱠᱷᱟᱹᱱ ᱠᱚᱦᱚᱸᱧ ᱟᱹᱨᱩᱵ ᱟᱠᱟᱱᱟ᱾ ᱟᱨ ᱱᱚᱜᱼᱚᱭ ᱱᱟᱦᱟᱜ ᱜᱟᱰᱟ ᱫᱟᱜ ᱨᱮᱜᱮ ᱢᱮᱱᱟᱜ ᱟᱠᱟᱫᱤᱧᱟ, ᱟᱹᱣᱨᱤᱧ ᱨᱟᱠᱟᱵᱼᱟ ᱱᱚᱣᱟ ᱫᱟᱜ ᱠᱷᱚᱱᱟᱜ᱾ ᱱᱚᱜᱼᱚ ᱱᱚᱝᱠᱟ, ᱟᱨ ᱤᱱᱟᱹᱜ ᱜᱟᱱ ᱫᱟᱜ ᱢᱮᱱᱟᱜ ᱟᱠᱟᱫᱟ᱾ ᱱᱚᱜᱼᱚ ᱱᱚᱝᱠᱟ ᱦᱟᱸᱜ ᱧᱮᱞ ᱛᱟᱵᱚᱱ ᱯᱮ᱾ ᱟᱨ ᱱᱚᱜᱼᱚᱭ ᱱᱟᱦᱟᱜ ᱜᱟᱰᱟ ᱫᱚ ᱤᱱᱟᱹᱜ ᱞᱟᱹᱴᱩᱣᱟ, ᱦᱚᱸᱜᱼᱚ ᱚᱱᱛᱮ ᱠᱷᱚᱱ ᱫᱟᱜ ᱟᱹᱛᱩ ᱦᱤᱡᱩᱜ ᱠᱟᱱᱟ, ᱚᱱᱛᱮ ᱠᱷᱚᱱ᱾ ᱟᱨ ᱫᱟᱜ ᱫᱚ ᱚᱱᱮ ᱚᱱᱛᱮ ᱪᱟᱞᱟᱜ ᱠᱟᱱᱟ ᱦᱟᱸᱜ ᱛᱟᱵᱚᱱ᱾ ᱱᱚᱜᱼᱚᱭ ᱱᱚᱜᱼᱚ ᱱᱚᱸᱰᱮ ᱠᱚ ᱟᱲᱮ ᱠᱟᱫᱟ, ᱢᱟᱱᱮ ᱜᱟᱰᱟ ᱫᱚ᱾ ᱦᱚᱸᱜᱼᱚᱭ ᱚᱱᱟ ᱫᱚ ᱜᱟᱰᱟ ᱟᱲᱮᱴᱟᱜ ᱠᱟᱱᱟ᱾ ᱟᱨ ᱫᱟᱜ ᱫᱚ ᱦᱟᱸᱜ ᱱᱚᱜᱼᱚ ᱱᱚᱱᱛᱮ ᱪᱟᱞᱟᱜ ᱠᱟᱱᱟ᱾ ᱱᱚᱣᱟ ᱫᱚ ᱞᱟᱛᱟᱨ ᱥᱮᱱ ᱠᱟᱱᱟ ᱜᱟᱰᱟ ᱨᱮᱱᱟᱜ᱾ ᱟᱨ ᱱᱤᱛᱚᱜ ᱫᱚ ᱦᱟᱸᱜ ᱱᱚᱸᱰᱮ ᱠᱷᱚᱱ ᱫᱚᱧ ᱚᱰᱚᱠ ᱨᱟᱠᱟᱵᱚᱜ ᱠᱟᱱ ᱛᱟᱵᱚᱱᱟ ᱜᱟᱰᱟ ᱠᱷᱚᱱ ᱫᱚ᱾ ᱱᱚᱜᱼᱚᱭ ᱱᱚᱝᱠᱟ ᱦᱟᱸᱜ ᱜᱟᱰᱟ ᱛᱮ ᱧᱮᱞ ᱛᱟᱵᱚᱱ ᱯᱮ᱾ ᱱᱚᱸᱰᱮ ᱦᱤᱱᱟᱹ ᱱᱤᱭᱟᱹ ᱦᱩᱲᱩ ᱠᱚ, ᱦᱤᱱᱟᱹ ᱱᱤᱭᱟᱹ ᱥᱚᱵᱽᱡᱤ ᱛᱚᱵᱽᱡᱤ ᱠᱚᱠᱚ ᱨᱚᱦᱚᱭ ᱵᱟᱲᱟ ᱟᱠᱟᱜᱼᱟ᱾ ᱟᱨ ᱚᱱᱮ ᱚᱱᱟ ᱤᱧᱟᱹᱜ ᱥᱟᱢᱟᱝ ᱥᱮᱫ ᱨᱮ ᱠᱟᱹᱴᱤᱡ ᱜᱟᱱ ᱦᱩᱲᱩ ᱛᱩᱲᱩ ᱠᱚᱠᱚ ᱨᱚᱦᱚᱭ ᱵᱟᱲᱟ ᱟᱠᱟᱜᱼᱟ, ᱚᱱᱮ ᱧᱮᱞ ᱛᱟᱵᱚᱱ ᱯᱮ ᱦᱟᱸᱜ᱾ ᱚᱱᱮ ᱚᱱᱠᱟ ᱧᱮᱞᱚᱜ ᱠᱟᱱᱟ ᱦᱩᱲᱩ ᱠᱚ, ᱤᱱᱟᱹᱜ ᱞᱟᱹᱴᱩ ᱞᱟᱹᱴᱩ ᱫᱟᱨᱮ ᱠᱟᱱᱟ᱾ ᱟᱨ ᱚᱱᱮ ᱱᱟᱦᱟᱜ ᱚᱱᱮ ᱚᱱᱟ ᱫᱚ ᱵᱨᱤᱡᱽ ᱛᱮᱫ ᱠᱟᱱᱟ᱾ ᱛᱚ ᱴᱷᱤᱠ ᱜᱮᱭᱟ, ᱚᱱᱛᱮ ᱜᱟᱛᱮ ᱠᱚᱠᱚ ᱛᱟᱺᱜᱤ ᱠᱟᱫᱤᱧᱟ ᱟᱨ ᱩᱱᱠᱩ ᱦᱚᱸ ᱫᱚᱢᱮ ᱠᱚ ᱟᱠᱵᱟᱠᱚᱜ ᱠᱟᱱᱟ᱾ ᱥᱮᱱ ᱞᱮᱱ ᱜᱤᱧ ᱩᱱᱠᱩ ᱴᱷᱮᱱ ᱟᱨ ᱦᱟᱸᱜ ᱵᱚᱞ ᱮᱱᱮᱡ ᱜᱚᱰᱟ ᱥᱮᱫ ᱜᱮᱞᱮ ᱥᱮᱱᱚᱜᱼᱟ᱾ ᱯᱷᱟᱭᱱᱟᱞᱤ ᱵᱚᱞ ᱮᱱᱮᱡ ᱜᱚᱰᱟ ᱦᱮᱡ ᱥᱮᱴᱮᱨ ᱦᱩᱭ ᱩᱛᱟᱹᱨ ᱠᱟᱱᱟ ᱦᱟᱸᱜ᱾ ᱟᱨ ᱦᱚᱸ ᱵᱚᱞ ᱮᱱᱮᱡ ᱜᱚᱰᱟ ᱫᱚ ᱚᱱᱛᱮ ᱨᱮ ᱢᱮᱱᱟᱜᱼᱟ, ᱠᱟᱹᱴᱤᱡ ᱜᱟᱱ ᱥᱟᱺᱜᱤᱧ ᱨᱮ, 100 ᱢᱤᱴᱟᱨ ᱥᱟᱺᱜᱤᱧ ᱨᱮ᱾ ᱟᱨ ᱱᱚᱛᱮ ᱨᱮ ᱟᱞᱮ ᱫᱚ ᱛᱤᱸᱜᱩ ᱠᱟᱱᱟᱞᱮ ᱱᱟᱦᱟᱜ᱾ ᱟᱨ ᱛᱤᱸᱜᱩ ᱠᱟᱱᱟᱞᱮ ᱱᱚᱣᱟ ᱠᱟᱨᱚᱱ ᱛᱮ, ᱢᱟᱱᱮ ᱢᱤᱫᱴᱤᱡ ᱡᱚᱢᱟᱜ ᱞᱮ ᱡᱚᱢ ᱞᱟᱹᱜᱤᱫ ᱦᱟᱸᱜ᱾ ᱮᱠᱫᱚᱢ ᱨᱮᱸᱜᱮᱡ ᱞᱟᱡ ᱨᱮᱞᱮ ᱦᱮᱡ ᱟᱠᱟᱱᱟ ᱛᱚ, ᱫᱚᱢᱮ ᱯᱷᱩᱠᱩᱥ ᱯᱷᱩᱠᱩᱥ ᱨᱮᱸᱜᱮᱡ ᱠᱟᱱᱟ᱾ ᱟᱫᱚ ᱠᱟᱹᱴᱤᱡ ᱦᱚᱸᱜᱼᱚ ᱱᱟ ᱠᱚᱞᱮ ᱡᱚᱢ ᱧᱚᱜ ᱞᱟᱹᱜᱤᱫ ᱦᱟᱸᱜ᱾ ᱦᱚᱸᱜᱼᱚᱭ ᱦᱟᱸᱜ, ᱢᱟ ᱩᱫᱩᱜ ᱟᱠᱚ ᱛᱟᱵᱚᱱ ᱢᱮ ᱠᱟᱹᱴᱤᱡ᱾ ᱚᱱᱮ ᱦᱚᱸᱜᱼᱚ ᱱᱟ ᱵᱤᱥᱠᱩᱴ ᱠᱟᱱᱟ ᱟᱨ ᱪᱮᱫ᱾ ᱟᱨ ᱱᱚᱣᱟ ᱦᱚᱸ ᱩᱠᱩ ᱩᱠᱩ ᱛᱮᱞᱮ ᱡᱚᱢ ᱮᱫᱟ᱾ ᱚᱱᱛᱮ ᱨᱮ ᱯᱞᱮᱭᱟᱨ ᱠᱚ ᱢᱮᱱᱟᱜ ᱠᱚᱜᱮ ᱛᱟᱞᱮᱭᱟ, ᱡᱚᱛᱚ ᱜᱮ ᱩᱨᱩᱢ ᱠᱚᱲᱟ ᱠᱟᱱᱟ ᱠᱚ᱾ ᱟᱫᱚ ᱦᱟᱸᱜ ᱚᱱᱛᱮ ᱨᱮᱫᱚ ᱵᱟᱞᱮ ᱡᱚᱢ ᱮᱫᱟ, ᱩᱱᱟᱹᱜ ᱜᱟᱱ ᱫᱚ ᱵᱟᱹᱱᱩᱜᱼᱟ ᱥᱮ᱾ ᱢᱚᱴᱟᱢᱩᱴᱤ ᱱᱚᱜᱼᱚᱭ 15-20ᱴᱤ ᱜᱟᱱ ᱞᱮ ᱦᱟᱛᱟᱣ ᱠᱟᱫᱟ᱾ ᱟᱫᱚ ᱱᱚᱣᱟ ᱫᱚ ᱛᱤᱱᱟᱹᱜ ᱛᱤᱱᱟᱹᱜ ᱦᱟᱹᱴᱤᱧ ᱨᱮ ᱦᱩᱭᱩᱜᱼᱟ, ᱚᱱᱟᱛᱮ ᱫᱟᱱᱟᱝ ᱥᱮᱱ ᱨᱮ ᱦᱮᱡ ᱠᱟᱱᱟᱞᱮ ᱟᱨ ᱱᱚᱛᱮ ᱨᱮᱜᱮ ᱦᱟᱸᱜ ᱞᱮ ᱡᱚᱢ ᱮᱫᱟ᱾ ᱟᱨ ᱯᱮ ᱦᱚᱲ ᱢᱮᱱᱟᱜ ᱟᱠᱟᱫ ᱞᱮᱭᱟ ᱦᱟᱸᱜ ᱡᱚᱡᱚᱢ ᱞᱟᱹᱜᱤᱫ ᱫᱚ᱾ ᱛᱚ ᱴᱷᱤᱠ ᱜᱮᱭᱟ, ᱡᱚᱢ ᱠᱟᱜ ᱞᱮᱜᱮ ᱞᱮ ᱛᱟᱵᱚᱱ ᱟᱨ ᱜᱚᱰᱟ ᱥᱮᱫ ᱜᱮ ᱥᱮᱴᱮᱨ ᱵᱟᱲᱟ ᱠᱟᱛᱮ ᱦᱟᱸᱜ ᱰᱨᱮᱥ ᱦᱩᱭᱩᱜᱼᱟ᱾ ᱛᱚ ᱱᱚᱜᱼᱚᱭ ᱱᱚᱝᱠᱟ ᱦᱟᱸᱜ ᱜᱚᱰᱟ ᱮᱠᱫᱚᱢ ᱦᱮᱡ ᱥᱮᱴᱮᱨ ᱦᱩᱭ ᱩᱛᱟᱹᱨ ᱟᱠᱟᱱᱟ᱾ ᱟᱨ ᱱᱚᱜᱼᱚᱭ ᱱᱟᱜ ᱜᱚᱰᱟ ᱫᱚ ᱦᱚᱸᱜᱼᱚᱱᱛᱮ ᱨᱮ ᱢᱮᱱᱟᱜ ᱟᱠᱟᱫᱟ᱾ ᱟᱨ ᱠᱤᱪᱷᱩ ᱜᱟᱱ ᱠᱚᱲᱟ ᱠᱚᱠᱚ ᱜᱚᱰᱟ ᱥᱮᱱ ᱠᱚ ᱵᱚᱞᱚ ᱟᱠᱟᱱ ᱛᱟᱞᱮᱭᱟ ᱦᱟᱸᱜ ᱰᱨᱮᱥ ᱵᱟᱲᱟ ᱠᱟᱛᱮ᱾ ᱟᱨ ᱚᱱᱟ ᱤᱧᱟᱹᱜ ᱯᱤᱪᱷᱞᱟᱹ ᱥᱮᱫ ᱨᱮᱦᱚᱸ ᱠᱤᱪᱷᱩ ᱜᱟᱱ ᱠᱚ ᱫᱩᱲᱩᱵ ᱵᱟᱲᱟ ᱟᱠᱟᱱᱟ, ᱰᱨᱮᱥ ᱵᱟᱲᱟᱭᱮᱫᱼᱟ ᱠᱚ ᱦᱟᱸᱜ᱾ ᱟᱨ ᱤᱧ ᱦᱚᱸ ᱦᱟᱸᱜ ᱛᱟᱵᱚᱱ ᱰᱨᱮᱥ ᱞᱟᱹᱜᱤᱫ ᱦᱟᱸᱜ᱾ ᱟᱨ ᱴᱟᱭᱤᱢ ᱠᱚᱦᱚᱸ ᱦᱩᱭ ᱩᱛᱟᱹᱨᱚᱜ ᱠᱟᱱᱟ ᱦᱟᱸᱜ, ᱢᱚᱴᱟᱢᱩᱴᱤ 7:30 ᱜᱟᱱ ᱫᱚ ᱥᱟᱰᱮ ᱞᱮᱠᱟ ᱟᱠᱟᱱ ᱜᱮᱭᱟ ᱦᱟᱸᱜ᱾ ᱥᱮᱛᱟᱜ ᱥᱮᱛᱟᱜ ᱧᱚᱜ ᱨᱮᱜᱮ ᱠᱷᱮᱞ ᱥᱴᱟᱨᱴ ᱨᱮᱱᱟᱜ ᱠᱟᱛᱷᱟ ᱛᱟᱦᱮᱸ ᱠᱟᱱ ᱛᱟᱞᱮᱭᱟ, ᱟᱨ ᱫᱮᱨᱤ ᱧᱚᱜ ᱮᱱ ᱜᱮᱭᱟ ᱠᱚᱲᱟ ᱠᱚ ᱛᱟᱞᱮ, ᱠᱟᱹᱴᱤᱡ ᱫᱮᱨᱤ ᱧᱚᱜ ᱠᱮᱫ ᱜᱮᱭᱟ ᱠᱚ᱾ ᱛᱚ ᱛᱟᱲᱟᱛᱟᱲᱤ ᱰᱨᱮᱥ ᱵᱟᱲᱟ ᱧᱚᱜ ᱞᱮᱜᱮ ᱛᱟᱵᱚᱱ ᱟᱨ ᱠᱷᱮᱞ ᱠᱟᱜ ᱞᱮᱜᱮ ᱞᱮ᱾ ᱯᱷᱟᱭᱱᱟᱞᱤ ᱰᱨᱮᱥ ᱠᱟᱛᱮ ᱤᱧ ᱥᱟᱹᱛ ᱩᱛᱟᱹᱨ ᱟᱠᱟᱱ ᱛᱟᱵᱚᱱᱟ᱾ ᱱᱚᱜᱼᱚᱭ ᱱᱟᱦᱟᱜ ᱱᱚᱜᱼᱚ ᱱᱚᱝᱠᱟ᱾ ᱟᱨ ᱯᱩᱨᱟᱹ ᱮᱠᱫᱚᱢ ᱡᱷᱩᱠᱚᱜ ᱠᱟᱱᱟ ᱠᱚ ᱚᱱᱛᱮ ᱜᱚᱰᱟ ᱵᱷᱤᱛᱨᱤ ᱥᱮᱱ ᱦᱟᱸᱜ᱾ ᱱᱚᱜᱼᱚ ᱱᱚᱝᱠᱟ ᱮᱠᱫᱚᱢ ᱡᱷᱩᱠ ᱛᱮᱠᱚ ᱯᱟᱠ ᱯᱟᱠᱟᱣ ᱩᱛᱟᱹᱨ ᱟᱠᱟᱱᱟ ᱦᱟᱸᱜ, ᱢᱟᱱᱮ ᱫᱮᱨᱤ ᱧᱚᱜ ᱠᱟᱹᱫᱟᱹᱧ ᱛᱟᱵᱚᱱ᱾ ᱴᱷᱤᱠ ᱜᱮᱭᱟ ᱦᱟᱸᱜ, ᱟᱫᱚ ᱵᱮᱥᱤ ᱵᱟᱹᱧ ᱜᱷᱟᱹᱲᱤ ᱠᱮᱫᱟ, ᱵᱚᱞᱚᱜ ᱠᱟᱹᱱᱟᱹᱧ ᱦᱟᱸᱜ ᱜᱚᱰᱟ ᱥᱮᱱ ᱜᱮ᱾ ᱱᱤᱛᱚᱜ ᱴᱟᱭᱤᱢ ᱠᱚ ᱦᱩᱭᱩᱜ ᱠᱟᱱ ᱛᱟᱵᱚᱱᱟ ᱵᱟᱥᱠᱮ ᱵᱮᱨ 9ᱴᱟ ᱜᱟᱱ ᱥᱟᱰᱮ ᱠᱟᱱᱟ ᱦᱟᱸᱜ᱾ ᱟᱨ ᱯᱷᱨᱮᱱᱰᱞᱤ ᱢᱮᱪ ᱠᱷᱮᱞ ᱠᱚ ᱪᱟᱵᱟ ᱵᱟᱲᱟ ᱠᱟᱛᱮᱫ ᱦᱟᱸᱜ ᱚᱲᱟᱜ ᱥᱮᱱ ᱨᱩᱣᱟᱹᱲ ᱦᱮᱡ ᱦᱩᱭ ᱩᱛᱟᱹᱨ ᱟᱠᱟᱱᱟ᱾ ᱟᱫᱚ ᱢᱚᱱᱮ ᱦᱩᱭᱩᱜ ᱠᱟᱱᱟ ᱦᱟᱸᱜ ᱱᱤᱛᱚᱝ ᱫᱚ ᱠᱟᱹᱴᱤᱡ ᱨᱮᱭᱟᱲ ᱯᱷᱨᱮᱥ ᱯᱷᱨᱮᱥ ᱵᱟᱲᱟ ᱠᱟᱛᱮᱫ ᱦᱟᱸᱜ ᱵᱟᱥᱠᱮ ᱫᱟᱜ ᱢᱟᱹᱰᱤ ᱠᱚ ᱧᱩ ᱦᱩᱭᱩᱜᱼᱟ᱾ ᱟᱨ ᱡᱟᱦᱟᱱᱟᱜ ᱠᱚ ᱪᱤᱠᱟᱹᱭ ᱦᱩᱭᱩᱜᱼᱟ ᱦᱟᱸᱜ, ᱢᱟᱱᱮ ᱡᱟᱦᱟᱱᱟᱜ ᱠᱚ ᱠᱟᱹᱢᱤ ᱥᱟᱵ ᱦᱩᱭᱩᱜᱼᱟ ᱦᱟᱸᱜ᱾ ᱛᱚ ᱚᱠᱟᱨᱮ ᱦᱟᱸᱜ ᱨᱮᱭᱟᱲᱚᱜ ᱦᱩᱭᱩᱜ ᱠᱟᱱᱟ ᱧᱮᱞ ᱦᱩᱭᱩᱜᱼᱟ, ᱱᱚᱞᱠᱩᱯ ᱠᱚᱨᱮ ᱥᱮ ᱠᱩᱧ ᱠᱚᱨᱮ ᱦᱟᱸᱜ, ᱜᱟᱹᱰᱭᱟᱹ ᱠᱚᱨᱮᱱᱟᱜ ᱫᱟᱜ ᱢᱟ ᱵᱟᱝ ᱥᱟᱦᱟᱣᱟ᱾ ᱧᱮᱞ ᱞᱟᱜᱟᱜᱼᱟ ᱚᱠᱟᱨᱮ ᱯᱷᱟᱸᱠᱟ ᱢᱮᱱᱟᱜᱼᱟ ᱦᱟᱸᱜ᱾ ᱱᱚᱞᱠᱩᱯ ᱢᱟᱛᱚ ᱵᱷᱤᱲ ᱜᱮ ᱢᱮᱱᱟᱜ ᱟᱠᱟᱫᱟ, ᱟᱫᱚ ᱠᱩᱧ ᱠᱚᱜᱮ ᱧᱮᱞ ᱦᱩᱭᱩᱜᱼᱟ, ᱡᱩᱫᱤ ᱠᱩᱧ ᱨᱮ ᱯᱷᱟᱸᱠᱟ ᱢᱮᱱᱟᱜ ᱠᱷᱟᱡ ᱠᱩᱧ ᱨᱮ ᱨᱮᱭᱟᱲᱚᱜ ᱦᱩᱭᱩᱜᱼᱟ, ᱟᱨ ᱵᱟᱝᱠᱷᱟᱱ ᱠᱟᱹᱴᱤᱡ ᱚᱯᱮᱠᱠᱷᱟᱭ ᱦᱩᱭᱩᱜᱼᱟ ᱦᱟᱸᱜ᱾ ᱴᱷᱤᱠ ᱜᱮᱭᱟ, ᱛᱟᱦᱚᱞᱮ ᱤᱱᱠᱟᱹ ᱜᱮ ᱦᱟᱸᱜ ᱤᱧ ᱨᱚᱲᱮᱫ ᱛᱟᱵᱚᱱᱟ, ᱢᱟᱱᱮ ᱨᱚᱲ ᱦᱚᱸ ᱵᱟᱝ ᱥᱟᱱᱟᱧ ᱠᱟᱱᱟ, ᱢᱚᱪᱟ ᱠᱚ ᱮᱠᱫᱚᱢ ᱞᱟᱴᱷᱟ ᱩᱛᱟᱹᱨᱚᱜ ᱠᱟᱱᱟ ᱫᱟᱜ ᱛᱮᱛᱟᱝ ᱠᱚᱛᱮ, ᱢᱟᱱᱮ ᱞᱟᱴᱟᱜ ᱞᱟᱴᱟᱵᱚᱜ ᱤᱧ ᱟᱹᱭᱠᱟᱹᱣ ᱮᱫᱟ᱾ ᱴᱷᱤᱠ ᱜᱮᱭᱟ ᱛᱟᱦᱚᱞᱮ᱾ ᱱᱤᱛᱚᱜ ᱴᱟᱭᱤᱢ ᱦᱩᱭᱩᱜ ᱠᱟᱱ ᱛᱟᱵᱚᱱᱟ ᱢᱚᱴᱟᱢᱩᱴᱤ ᱛᱤᱠᱤᱱ 12ᱴᱟ ᱜᱟᱱ ᱞᱮᱠᱟ ᱜᱮ ᱥᱟᱰᱮ ᱠᱟᱱᱟ ᱦᱟᱸᱜ᱾ ᱟᱨ ᱤᱧ ᱫᱚ ᱦᱟᱸᱜ ᱛᱟᱵᱚᱱ ᱨᱮᱭᱟᱲ ᱯᱷᱨᱮᱥ ᱯᱷᱨᱮᱥ ᱥᱟᱹᱛ ᱠᱟᱛᱮ ᱦᱟᱸᱜ ᱱᱚᱜᱼᱚ ᱱᱚᱝᱠᱟ ᱚᱲᱟᱜ ᱠᱚᱨᱮ ᱜᱮ ᱱᱤᱛᱚᱜ ᱫᱚ ᱢᱮᱱᱟᱜ ᱦᱟᱛᱟᱲ ᱠᱟᱹᱫᱤᱧᱟ᱾ ᱟᱨ ᱨᱮᱭᱟᱲ ᱫᱚ ᱱᱚᱣᱟ ᱠᱩᱧ ᱥᱮᱫ ᱨᱮᱜᱮᱧ ᱨᱮᱭᱟᱲᱮᱱ ᱛᱟᱵᱚᱱᱟ᱾ ᱟᱫᱚ ᱢᱟᱸᱡᱟᱱ ᱵᱮᱞᱟ ᱠᱚᱦᱚᱸ ᱥᱮᱴᱮᱨ ᱫᱚ ᱥᱮᱴᱮᱨ ᱟᱠᱟᱱ ᱜᱮᱭᱟ ᱦᱟᱸᱜ, ᱚᱱᱟᱛᱮ ᱨᱮᱸᱜᱮᱡ ᱢᱟ ᱨᱮᱸᱜᱮᱡ ᱠᱟᱱ ᱜᱮᱭᱟ᱾ ᱛᱚ ᱢᱮᱱᱮᱫ ᱟᱹᱧ ᱢᱟᱸᱡᱟᱱ ᱟᱨ ᱵᱟᱥᱠᱮ ᱢᱤᱫ ᱥᱟᱶ ᱛᱮᱜᱮ ᱛᱮᱦᱮᱧ ᱫᱚ ᱫᱟᱜ ᱢᱟᱹᱰᱤᱧ ᱧᱩ ᱠᱟᱜᱼᱟ, ᱵᱟᱨ ᱵᱮᱞᱟ ᱨᱮᱱᱟᱜ ᱵᱟᱨ ᱵᱷᱟᱜᱽ᱾ ᱟᱨ ᱦᱟᱸᱜ ᱛᱟᱵᱚᱱ ᱵᱷᱤᱰᱤᱭᱳ ᱠᱚᱦᱚᱸ ᱠᱟᱹᱴᱤᱡ ᱡᱷᱟᱹᱞ ᱧᱚᱜᱚᱜ ᱠᱟᱱᱟ᱾ ᱛᱚ ᱢᱮᱱᱫᱟᱹᱧ ᱦᱟᱸᱜ ᱛᱟᱵᱚᱱ ᱵᱷᱤᱰᱤᱭᱳ ᱫᱚ ᱦᱟᱸᱜ ᱛᱮᱦᱮᱧ ᱫᱚ ᱱᱚᱰᱮ ᱜᱮ ᱦᱟᱸᱜ ᱢᱩᱪᱟᱹᱫᱚᱜ ᱛᱟᱵᱚᱱᱟ᱾ ᱟᱫᱚ ᱵᱷᱤᱰᱤᱭᱳ ᱠᱚ ᱦᱟᱸᱜ ᱧᱮᱞ ᱵᱟᱲᱟ ᱠᱟᱛᱮᱫ ᱞᱟᱹᱭ ᱛᱟᱵᱚᱱ ᱯᱮ ᱦᱟᱸᱜ, ᱵᱷᱤᱰᱤᱭᱳ ᱠᱚ ᱚᱠᱟ ᱞᱮᱠᱟ ᱦᱩᱭᱩᱜ ᱠᱟᱱᱟ ᱥᱮ ᱵᱟᱝ ᱦᱩᱭ ᱠᱟᱱᱟ, ᱥᱮ ᱠᱩᱥᱤᱭᱟᱜ ᱛᱟᱵᱚᱱ ᱠᱟᱱᱟ ᱯᱮ ᱥᱮ ᱵᱟᱯᱮ ᱠᱩᱥᱤᱭᱟᱜ ᱛᱟᱵᱚᱱ ᱠᱟᱱᱟ, ᱚᱱᱟ ᱠᱚᱫᱚ ᱦᱟᱸᱜ ᱥᱟᱱᱟᱢ ᱞᱟᱭᱤᱠ ᱟᱨ ᱠᱚᱢᱮᱱᱴ ᱛᱟᱞᱟᱛᱮ ᱦᱟᱸᱜ ᱞᱟᱹᱭ ᱥᱚᱫᱚᱨ ᱛᱟᱵᱚᱱ ᱯᱮ᱾ ᱟᱨ ᱱᱚᱣᱟ ᱥᱟᱹᱜᱩᱱ ᱛᱤᱠᱤᱱ ᱵᱮᱲᱟ ᱨᱮᱱᱟᱜ ᱢᱩᱪᱟᱹᱫ ᱡᱚᱦᱟᱨ ᱪᱟᱞ ᱠᱟᱛᱮ ᱛᱮᱦᱮᱧᱟᱜ ᱵᱷᱤᱰᱤᱭᱳ ᱫᱚ ᱦᱟᱸᱜ ᱱᱚᱸᱰᱮ ᱜᱤᱧ ᱢᱩᱪᱟᱹᱫᱮᱫ ᱛᱟᱵᱚᱱᱟ᱾ ᱢᱟ ᱛᱟᱦᱚᱞᱮ ᱟᱨ ᱢᱤᱫ ᱫᱷᱟᱣ ᱤᱧ ᱯᱟᱦᱴᱟ ᱥᱮᱫ ᱠᱷᱚᱱᱟᱜ ᱥᱟᱱᱟᱢ ᱠᱚᱜᱮ ᱢᱩᱪᱟᱹᱫ ᱡᱚᱦᱟᱨ᱾